ᱢᱟᱱᱮ ᱡᱟᱦᱟᱸ ᱛᱤᱱᱟᱹᱜ ᱜᱮ ᱟᱵᱚ ᱟᱹᱫᱤᱢ ᱠᱚ ᱢᱮᱱᱟᱜ ᱵᱚᱱᱟ, ᱩᱱᱠᱩ ᱜᱮ ᱠᱷᱮᱨᱣᱟᱞ ᱠᱚ ᱢᱮᱛᱟ ᱠᱚᱣᱟ ᱛᱚ? ᱱᱚᱰᱮ ᱫᱚ ᱠᱟᱹᱴᱤᱡ ᱤᱭᱟᱹ ᱜᱮᱭᱟ᱾ ᱦᱮᱸ? ᱯᱟᱹᱦᱤᱞ ᱚᱱᱠᱟ ᱪᱟᱹᱭ ᱪᱟᱢᱯᱟ ᱚᱠᱛᱚ ᱨᱮ ᱠᱷᱮᱨᱣᱟᱞ ᱢᱮᱱᱛᱮ ᱡᱚᱛᱚ ᱦᱚᱲ ᱵᱚᱱ ᱵᱩᱡᱷᱟᱹᱜ ᱠᱟᱱ ᱛᱟᱦᱮᱸᱱ, ᱱᱤᱛᱚᱜ ᱫᱚ ᱠᱤᱱᱛᱩ ᱥᱤᱢᱤᱛᱚ ᱠᱟᱱᱟ ᱚᱱᱟ ᱫᱚ᱾ ᱟᱫᱚ ᱦᱟᱱᱠᱩ ᱤᱭᱟᱹ ᱠᱚ, ᱦᱮᱸ, ᱦᱟᱱᱠᱩ ᱠᱚᱰᱟ ᱠᱚ, ᱠᱚᱰᱟ ᱢᱟᱹᱭ ᱥᱟᱶ ᱢᱤᱫᱴᱮᱱ ᱜᱟᱞᱢᱟᱨᱟᱣ ᱮᱱᱟ, ᱢᱟᱱᱮ ᱵᱮᱞᱯᱟᱦᱟᱲᱤ ᱠᱷᱚᱱᱟᱜ HS ᱮᱢ ᱫᱚ ᱥᱟᱭᱮᱱᱥ ᱠᱷᱚᱱᱟᱜ, ᱦᱮᱸ ᱥᱮ? ᱩᱱᱤ ᱫᱚ ᱪᱤᱞᱤ ᱥᱚᱢᱯᱟ ᱥᱤᱝ, ᱦᱮᱸ? ᱥᱚᱢᱯᱟ ᱥᱤᱝ, ᱥᱚᱢᱯᱟ ᱥᱤᱝ᱾ ᱟᱫᱚ ᱯᱷᱚᱨᱚᱢ ᱯᱷᱤᱞᱟᱯ ᱨᱮ ᱜᱳᱞᱢᱟᱞ ᱮᱱᱟᱭ ᱵᱟᱸᱠᱩᱲᱟ ᱤᱭᱩᱱᱤᱵᱷᱟᱨᱥᱤᱴᱤ ᱫᱚ ᱥᱟᱱᱛᱟᱲᱤ ᱛᱮ ᱵᱷᱚᱨᱛᱤᱭᱮᱱᱟᱭ ᱤᱭᱟᱹ ᱨᱮ, ᱞᱟᱞᱜᱚᱲ ᱨᱮ᱾ ᱟᱫᱚ ᱞᱮᱠᱤᱱ ᱠᱚᱰᱟ ᱥᱚᱢᱟᱡᱽ ᱥᱮ ᱩᱱᱠᱩ ᱠᱚ ᱢᱮᱱᱟ, ᱟᱞᱮ ᱦᱚᱸ ᱯᱤᱞᱪᱩ ᱵᱚᱝᱥᱚ ᱠᱟᱱ ᱜᱮᱭᱟᱞᱮ ᱟᱨ ᱟᱞᱮ ᱦᱚᱸᱞᱮ ᱠᱷᱮᱨᱣᱟᱞ ᱠᱟᱱᱟ, ᱦᱮᱸ ᱥᱮ? ᱞᱟᱲᱠᱟ ᱠᱚᱦᱚᱸ ᱠᱚ ᱢᱮᱱᱟ, ᱟᱞᱮ ᱦᱚᱸᱞᱮ ᱠᱷᱮᱨᱣᱟᱞ ᱠᱟᱱᱟ, ᱦᱮᱸ ᱥᱮ? ᱟᱫᱚ ᱢᱟᱲᱟᱝ ᱢᱟᱨᱮ ᱟᱹᱲᱟᱹ ᱫᱚ ᱦᱩᱭᱩᱜ ᱠᱟᱱᱟ ᱠᱷᱮᱨᱣᱟᱲ ᱟᱨ ᱱᱤᱭᱩ ᱟᱹᱲᱟᱹ ᱨᱮ ᱦᱮᱡ ᱟᱠᱟᱱᱟ ᱠᱷᱮᱨᱣᱟᱞ᱾ ᱚᱱᱠᱟᱜᱮ ᱢᱟᱲᱟᱝ ᱫᱚ ᱦᱩᱭᱩᱜ ᱠᱟᱱᱟ ᱥᱟᱱᱛᱟᱲ ᱟᱨ ᱱᱚᱣᱟ ᱫᱚ ᱢᱟᱨᱮ ᱟᱹᱲᱟᱹ ᱠᱟᱱᱟ ᱟᱨ ᱱᱟᱣᱟ ᱟᱹᱲᱟᱹ ᱫᱚ ᱦᱩᱭᱩᱜ ᱠᱟᱱᱟ ᱥᱟᱱᱛᱟᱞ᱾ ᱟᱫᱚ ᱤᱧ ᱫᱚ ᱚᱱᱟᱜᱮ᱾ ᱟᱫᱚ ᱱᱚᱜᱼᱚ ᱱᱚᱰᱮ ᱛᱟᱦᱞᱮ ᱤᱭᱟᱹ ᱛᱟᱵᱚ, ᱱᱚᱰᱮ ᱡᱟᱦᱟᱱᱟᱜ ᱡᱚᱢᱥᱤᱢ ᱵᱤᱱᱛᱤ ᱠᱷᱮᱨᱣᱟᱞ ᱠᱚᱣᱟᱜ ᱫᱷᱚᱨᱚᱢ ᱯᱩᱛᱷᱤ, ᱮᱱᱠᱷᱟᱱ ᱱᱚᱣᱟ ᱢᱟᱱᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱡᱚᱛᱚ ᱠᱚᱣᱟᱜ ᱜᱮ ᱫᱷᱚᱨᱚᱢ ᱯᱩᱛᱷᱤ ᱡᱚᱢᱥᱤᱢ ᱵᱤᱱᱛᱤ, ᱚᱱᱟ ᱦᱩᱭᱩᱜᱼᱟ ᱥᱮ ᱵᱟᱝ? ᱚᱱᱠᱟ ᱫᱚ ᱱᱟᱦᱟᱜ ᱵᱟᱝ ᱞᱮᱠᱷᱟᱜ ᱠᱟᱱᱟ ᱟᱨᱠᱤ᱾ ᱦᱮᱸ᱾ ᱢᱟᱱᱮ ᱯᱟᱹᱦᱤᱞ ᱫᱚ ᱠᱷᱮᱨᱣᱟᱞ ᱢᱮᱱᱛᱮ ᱡᱚᱛᱚ ᱠᱚ ᱵᱩᱡᱷᱟᱹᱜ ᱠᱟᱱᱟ, ᱡᱚᱛᱚ ᱜᱮ᱾ ᱦᱮᱸ, ᱱᱤᱛ ᱦᱚᱸᱛᱚ ᱠᱚ ᱵᱩᱡᱷᱟᱹᱜ ᱠᱟᱱᱟ᱾ ᱱᱤᱛᱚᱜ ᱫᱚ ᱵᱩᱡᱷᱟᱹᱣ ᱫᱚᱠᱚ ᱵᱩᱡᱷᱟᱹᱜ ᱠᱟᱱᱟ, ᱠᱤᱱᱛᱩ ᱱᱚᱣᱟ ᱫᱚ ᱩᱱᱠᱩ ᱥᱮᱫ ᱫᱚ ᱵᱟᱝ ᱯᱟᱥᱱᱟᱜ ᱠᱟᱱᱟ ᱯᱩᱨᱟᱹ ᱫᱚ᱾ ᱦᱮᱸ? ᱯᱩᱨᱟᱹ ᱫᱚ ᱵᱟᱝ ᱯᱟᱥᱱᱟᱜᱼᱟ, ᱯᱩᱨᱟᱹ ᱠᱷᱮᱨᱣᱟᱞ ᱢᱟᱱᱮ ᱯᱩᱨᱟᱹ ᱡᱟᱦᱟᱸ ᱯᱩᱨᱟᱹ ᱟᱹᱫᱤᱢ᱾ ᱦᱮᱸ᱾ ᱯᱩᱨᱟᱹ ᱟᱹᱫᱤᱢᱟᱜ ᱫᱚ ᱵᱟᱝ ᱞᱮᱠᱷᱟᱜ ᱠᱟᱱᱟ, ᱵᱟᱝ ᱯᱟᱥᱱᱟᱜ ᱠᱟᱱᱟ ᱟᱨᱠᱤ᱾ ᱟᱫᱚ ᱱᱤᱛᱚᱜ ᱵᱩᱡᱷᱟᱹᱣ ᱢᱮᱱᱟᱜ, ᱡᱮᱦᱮᱛᱩ ᱟᱢ ᱯᱷᱤᱞᱳᱡᱚᱯᱷᱤ ᱛᱮᱢ ᱯᱤᱡᱤ ᱟᱠᱟᱫᱼᱟ, ᱦᱮᱸ ᱥᱮ? ᱛᱚ ᱯᱷᱤᱞᱳᱡᱚᱯᱷᱤ ᱨᱮ ᱪᱮᱫ ᱮᱢ ᱵᱩᱡᱷᱟᱹᱣ ᱫᱟᱲᱮᱭᱟᱜᱼᱟ? ᱱᱚᱣᱟ ᱡᱩᱫᱤ ᱱᱚᱣᱟ ᱠᱷᱮᱨᱣᱟᱞ ᱦᱚᱯᱚᱱᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱱᱩᱭᱮ ᱚᱞ ᱠᱟᱱᱟ ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱ, ᱦᱮᱸ ᱥᱮ? ᱛᱟᱦᱞᱮ ᱱᱚᱣᱟ ᱛᱟᱞᱟᱨᱮ ᱟᱢ ᱢᱟᱱᱮ ᱯᱷᱤᱞᱳᱡᱚᱯᱷᱟᱨ ᱦᱤᱥᱟᱹᱵ ᱛᱮ ᱟᱢ ᱱᱩᱭ ᱪᱮᱫ ᱮᱢ ᱧᱮᱞ ᱧᱟᱢᱮᱭᱟ ᱡᱮ ᱱᱚᱣᱟ ᱠᱷᱮᱨᱣᱟᱞ ᱠᱚᱣᱟᱜ ᱮ ᱚᱞ ᱟᱠᱟᱫᱟ, ᱮᱱᱠᱷᱟᱱ ᱟᱵᱚ ᱠᱷᱮᱨᱣᱟᱞ ᱠᱚ ᱚᱞ ᱠᱟᱫᱟ, ᱱᱚᱣᱟ ᱛᱚ ᱵᱟᱛᱟᱣ ᱦᱩᱭᱩᱜ ᱛᱟᱢᱟ ᱛᱩᱞᱟᱹ ᱡᱚᱠᱷᱟ ᱦᱤᱥᱟᱹᱵ ᱛᱮ᱾ ᱦᱮᱸ, ᱠᱷᱮᱨᱣᱟᱞ ᱠᱚᱣᱟᱜ ᱫᱚ ᱚᱞ ᱠᱟᱫᱟ, ᱚᱱᱟ ᱫᱚᱧ ᱵᱟᱛᱟᱣ ᱠᱟᱫᱟ, ᱠᱤᱱᱛᱩ ᱠᱷᱮᱨᱣᱟᱞ ᱠᱚᱣᱟᱜ ᱚᱞ ᱠᱟᱛᱮ ᱦᱚᱸ ᱥᱟᱱᱟᱢ ᱟᱹᱫᱤᱵᱟᱹᱥᱤᱭᱟᱜ ᱫᱚ ᱵᱟᱝ ᱞᱮᱠᱷᱟ ᱜᱩᱴᱩᱜ ᱠᱟᱱᱟ ᱱᱚᱣᱟ ᱨᱮ᱾ ᱟᱪᱪᱷᱟ, ᱱᱚᱰᱮ ᱥᱟᱱᱛᱟᱲ ᱠᱚᱣᱟᱜ ᱡᱟᱦᱟᱸ ᱡᱟᱭᱜᱟ ᱨᱮ ᱢᱮᱱᱟᱜ ᱥᱮ ᱵᱟᱝ ᱡᱮ ᱱᱚᱣᱟ ᱥᱟᱱᱛᱟᱲ ᱥᱮ ᱱᱚᱝᱠᱟᱱ ᱟᱹᱲᱟᱹ ᱞᱟᱜᱟᱣ ᱠᱟᱱᱟ ᱡᱟᱦᱟᱸ ᱠᱚᱨᱮ? ᱚᱠᱟᱴᱟᱜ? ᱱᱚᱣᱟ ᱵᱳᱭ ᱨᱮ ᱡᱟᱦᱟᱸ ᱴᱷᱮᱱ ᱜᱮ ᱥᱟᱱᱛᱟᱲ ᱢᱮᱱᱛᱮ ᱩᱠᱩᱨ, ᱱᱚᱜᱼᱚᱭ ᱛᱚ ᱡᱩᱜᱽ ᱫᱚ ᱢᱚᱧᱪᱚᱯᱩᱨ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱢᱚᱧᱪᱚᱯᱩᱨ ᱨᱮ ᱴᱷᱟᱹᱠᱩᱨ ᱴᱷᱟᱹᱠᱨᱟᱹᱱ᱾ ᱵᱟᱝ, ᱚᱱᱠᱟᱱᱟᱜ ᱫᱚ ᱱᱟᱦᱟᱜ ᱵᱟᱹᱧ ᱧᱮᱞ ᱧᱟᱢ ᱠᱟᱫᱟ, ᱵᱟᱹᱧ ᱫᱤᱥᱟᱹᱭᱮᱫᱟ ᱛᱚ ᱯᱟᱲᱦᱟᱣ ᱥᱟᱱᱛᱟᱲ ᱠᱟᱛᱷᱟ ᱫᱚ᱾ ᱦᱳᱭ, ᱵᱟᱹᱱᱩᱜ ᱟᱱ᱾ ᱟᱨ ᱡᱩᱜᱽ ᱫᱚ ᱢᱚᱧᱪᱚᱯᱩᱨ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱦᱮᱸ ᱥᱮ? ᱟᱫᱚ ᱢᱚᱧᱪᱚᱯᱩᱨᱤ ᱪᱤᱠᱟ ᱵᱮᱱᱟᱣ ᱮᱱᱟ, ᱚᱱᱟ ᱛᱚ ᱢᱟᱲᱟᱝ ᱦᱤᱡᱩᱜ ᱫᱚᱨᱠᱟᱨ ᱛᱚ᱾ ᱦᱮᱸ, ᱱᱚᱣᱟ ᱦᱚᱸ ᱴᱷᱤᱠ ᱠᱟᱛᱷᱟᱢ ᱞᱟᱹᱭ ᱠᱟᱫᱟ᱾ ᱱᱚᱣᱟ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱡᱚᱢᱥᱤᱢ ᱵᱤᱱᱛᱤ ᱯᱟᱲᱦᱟᱣ ᱞᱮᱠᱷᱟᱱ ᱚᱱᱟᱨᱮ ᱧᱟᱢᱚᱜᱼᱟ᱾ ᱱᱩᱭᱟᱜ ᱨᱮᱫᱚ ᱚᱱᱟ ᱫᱷᱟᱨᱟ ᱜᱮ ᱪᱟᱞᱟᱣ ᱠᱟᱱᱟ, ᱢᱟᱱᱮ ᱪᱮᱫ ᱤᱧ ᱞᱟᱹᱭᱟ, ᱫᱚᱥᱟᱨ ᱠᱷᱚᱸᱰᱚ ᱞᱮᱠᱟ ᱟᱨᱠᱤ, ᱯᱳᱭᱞᱳ ᱠᱷᱚᱸᱰᱚ ᱫᱚ ᱵᱟᱫ ᱦᱚᱴᱚ ᱠᱟᱱᱟ ᱱᱚᱣᱟᱴᱟᱜ ᱡᱚᱢᱥᱤᱢ ᱵᱤᱱᱛᱤ ᱨᱮᱫᱚ᱾ ᱦᱳᱭ, ᱟᱫᱚ ᱮᱱᱠᱷᱟᱱ ᱢᱟᱲᱟᱝ ᱠᱷᱚᱸᱰᱚ ᱵᱟᱝ, ᱵᱟᱝ, ᱢᱮᱱᱟᱜᱼᱟ, ᱢᱮᱱᱟᱜᱼᱟ, ᱢᱮᱱᱟᱜ ᱫᱚ ᱛᱟᱭᱚᱢ ᱥᱮᱫ ᱨᱮ ᱢᱮᱱᱟᱜᱼᱟ᱾ ᱢᱮᱱᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱢᱟ ᱩᱱᱟᱹᱜ ᱫᱚ ᱪᱷᱟᱹᱴᱭᱟᱹᱨ ᱫᱚ ᱵᱟᱹᱱᱩᱜᱼᱟ᱾ ᱦᱟᱸᱰᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱯᱮ ᱦᱚᱲ, ᱟᱨ ᱩᱱᱠᱩ ᱱᱟᱦᱟᱜ ᱪᱮᱫ ᱞᱮᱠᱟᱧ ᱞᱟᱹᱭᱟ, ᱱᱚᱣᱟ ᱢᱚᱧᱪᱚᱯᱩᱨᱤ ᱱᱟᱦᱟᱜ ᱦᱤᱡᱩᱜ ᱞᱟᱹᱜᱤᱫ ᱠᱤᱱ ᱜᱚᱴᱟ ᱞᱮᱫᱟ ᱪᱮᱫ, ᱡᱟᱦᱟᱸᱭ ᱥᱤᱥᱤᱨᱡᱟᱹᱣᱤᱡ ᱟᱨ ᱟᱡᱨᱮᱱ ᱵᱟᱹᱦᱩ᱾ ᱦᱳᱭ, ᱦᱳᱭ᱾ ᱴᱷᱟᱹᱠᱩᱨ ᱴᱷᱟᱹᱠᱨᱟᱹᱱ ᱢᱮᱱ ᱦᱩᱭᱩᱜ ᱠᱟᱱᱟ, ᱩᱱᱠᱤᱱ ᱱᱟᱦᱟᱜ ᱟᱬᱜᱚ ᱦᱤᱡᱩᱜ ᱟᱹᱠᱤᱱ᱾ ᱦᱳᱭ᱾ ᱟᱫᱚ ᱚᱱᱟ ᱡᱟᱦᱮᱨ ᱠᱚ ᱡᱩᱛ ᱠᱮᱫᱟ, ᱡᱟᱦᱮᱨ ᱡᱩᱛ ᱠᱟᱛᱮ ᱩᱱᱠᱤᱱ ᱟᱬᱜᱚᱭᱮᱱᱟ ᱠᱤᱱ᱾ ᱦᱮᱸ᱾ ᱟᱬᱜᱚ ᱯᱚᱨᱮ ᱱᱟᱦᱟᱜ ᱫᱟᱜ ᱵᱟᱝ ᱛᱟᱦᱮᱸ ᱠᱟᱱᱟ, ᱩᱱ ᱫᱟᱜ ᱠᱚ ᱞᱟᱭᱮᱫᱟ, ᱪᱮ ᱠᱩᱧ ᱠᱚ ᱞᱟᱭᱮᱫᱟ᱾ ᱦᱳᱭ, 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 ᱫᱟᱜ ᱠᱚ ᱞᱟᱭᱮᱫᱟ᱾ ᱟᱫᱚ ᱱᱚᱜᱼᱚ ᱱᱚᱰᱮ ᱜᱮ ᱢᱚᱧᱪᱚᱯᱩᱨᱤ ᱚᱠᱟ ᱠᱷᱚᱱᱟᱜ ᱦᱮᱡ ᱮᱱᱟ? ᱢᱚᱧᱪᱚᱯᱩᱨᱤ᱾ ᱢᱚᱧᱪᱚᱯᱩᱨᱤ ᱫᱚ ᱱᱚᱰᱮᱱᱟᱜ ᱡᱚᱠᱷᱚᱱ ᱧᱮᱞ ᱮᱫᱟ, ᱱᱚᱜᱼᱚᱭ ᱡᱟᱦᱟᱸᱧ ᱞᱟᱹᱭ ᱤᱫᱤᱭᱮᱫ ᱛᱟᱦᱮᱸᱱ, ᱦᱮᱸ, ᱦᱮᱸ᱾ ᱱᱚᱰᱮ ᱱᱟᱦᱟᱜ ᱚᱱᱮ ᱠᱩᱧ ᱠᱚ ᱞᱟ ᱠᱮᱫᱟ, ᱞᱟ ᱠᱮᱫ ᱠᱷᱟᱱ ᱠᱚ, ᱚᱱᱟ ᱢᱟᱱᱮ ᱪᱮᱫ ᱤᱧ ᱞᱟᱹᱭᱟ, ᱵᱟᱨᱪᱷᱤ ᱦᱟᱯᱟ ᱛᱮ ᱤᱭᱟᱹ ᱠᱮᱫᱟ ᱠᱚ, ᱢᱤᱫᱴᱤᱡ ᱪᱟᱹᱴᱟᱹᱱᱤ ᱠᱚ ᱧᱟᱢ ᱞᱮᱫᱟ᱾ ᱦᱳᱭ, ᱦᱳᱭ, ᱪᱟᱹᱴᱟᱹᱱᱤ ᱠᱚ ᱧᱟᱢ ᱠᱮᱫᱟ, ᱚᱱᱟ ᱠᱚ ᱩᱱᱤ ᱦᱟᱹᱛᱤ ᱠᱚ ᱞᱮᱵᱮᱫ ᱦᱚᱪᱚ ᱠᱮᱫᱮᱭᱟ, ᱵᱟᱝ? ᱜᱚᱡᱚ ᱦᱟᱹᱛᱤ, ᱜᱚᱡᱚᱢᱩᱛᱤ ᱦᱟᱹᱛᱤ, ᱦᱳᱭ, ᱦᱳᱭ᱾ ᱟᱫᱚ ᱚᱱᱛᱮ ᱫᱚ ᱵᱟᱝ, ᱤᱧ ᱱᱟᱦᱟᱜ ᱢᱟᱲᱟᱝ ᱤᱧ ᱪᱟᱞᱟᱜᱼᱟ, ᱢᱮᱱᱫᱚ ᱱᱚᱜᱼᱚ ᱱᱚᱣᱟ, ᱱᱚᱜᱼᱚᱭ ᱡᱮ ᱢᱚᱧᱪᱚᱯᱩᱨᱤ ᱠᱚ ᱦᱮᱡ ᱮᱱᱟ, ᱛᱚ ᱢᱚᱧᱪᱚᱯᱩᱨᱤ ᱚᱠᱚᱭ ᱠᱚᱠᱚ ᱦᱮᱡ ᱮᱱᱟ ᱟᱨ ᱢᱚᱧᱪᱚᱯᱩᱨᱤ ᱫᱚ ᱚᱠᱟ ᱠᱷᱚᱱᱟᱜ ᱦᱮᱡ ᱮᱱᱛᱮ ᱢᱚᱧᱪᱚᱯᱩᱨᱤ? ᱢᱚᱧᱪᱚᱯᱩᱨᱤ ᱫᱚ ᱞᱟᱦᱟ ᱨᱮᱜᱮ ᱵᱮᱱᱟᱣ ᱟᱠᱟᱫᱟ, ᱡᱟᱦᱟᱸ ᱫᱚ ᱱᱚᱣᱟ ᱡᱚᱢᱥᱤᱢ ᱵᱤᱱᱛᱤ ᱨᱮ ᱱᱚᱣᱟᱴᱟᱜ ᱯᱩᱛᱷᱤ ᱨᱮᱫᱚ ᱵᱟᱝ ᱩᱞᱞᱮᱠᱷ ᱠᱟᱱᱟ ᱥᱮ, ᱵᱤᱱᱛᱤ ᱜᱩᱨᱩ ᱠᱚᱦᱚᱸ ᱚᱸᱰᱮ ᱠᱷᱚᱡ ᱫᱚ ᱵᱟᱠᱚ ᱮᱦᱚᱵᱟ᱾ ᱟᱨ ᱡᱟᱦᱟᱸ ᱫᱚ ᱥᱟᱵ ᱨᱟᱠᱟᱵ ᱟᱠᱟᱱᱟ ᱩᱱᱤ ᱥᱟᱹᱫᱷᱩ ᱨᱟᱢᱪᱟᱸᱫᱽ ᱢᱩᱨᱢᱩᱣᱟᱜ ᱨᱮ᱾ ᱦᱮᱸ᱾ ᱥᱟᱹᱫᱷᱩ ᱨᱟᱢᱪᱟᱸᱫᱽ ᱢᱩᱨᱢᱩᱣᱟᱜ ᱪᱮᱫ ᱯᱩᱛᱷᱤ ᱨᱮ? ᱞᱤᱴᱟᱹ ᱜᱚᱰᱮᱛ ᱨᱮ, ᱤᱥᱨᱚᱲ ᱨᱮ᱾ ᱦᱮᱸ, ᱟᱪᱪᱷᱟ, ᱟᱫᱚ ᱚᱱᱟ ᱚᱸᱰᱮ ᱫᱚ ᱢᱚᱧᱪᱚᱯᱩᱨᱤ ᱫᱚ ᱚᱠᱟᱨᱮ ᱪᱤᱠᱟᱹᱛᱮ ᱵᱮᱱᱟᱣ ᱮᱱᱟ? ᱚᱱᱟ ᱪᱤᱠᱟᱹᱛᱮ ᱵᱮᱱᱟᱣ ᱫᱚ ᱩᱱᱤ ᱵᱮᱱᱟᱣ ᱠᱮᱫᱟᱭ, ᱢᱟᱱᱮ ᱩᱱᱤ ᱡᱟᱦᱟᱸ ᱱᱚᱸᱰᱮ ᱫᱚ ᱟᱨᱚ ᱦᱤᱛᱟᱹᱞ ᱥᱚᱸᱜᱮ ᱢᱤᱫ ᱢᱤᱫ ᱧᱮᱞᱚᱜᱼᱟ, ᱡᱩᱫᱤᱭᱳ ᱵᱟᱝ ᱢᱤᱫᱼᱟ ᱢᱤᱫ ᱫᱚ᱾ ᱢᱟᱱᱮ ᱱᱚᱸᱰᱮ ᱫᱚ ᱥᱟᱹᱫᱷᱩ ᱨᱟᱢᱪᱟᱸᱫᱽ ᱢᱩᱨᱢᱩ ᱞᱟᱹᱭ ᱦᱚᱪᱚᱭᱮᱫᱟᱭ ᱚᱱᱟ ᱦᱚᱭ ᱛᱟᱞᱟᱨᱮ ᱛᱟᱦᱮᱸ ᱠᱟᱱᱟᱭ᱾ ᱦᱚᱭ ᱛᱟᱞᱟᱨᱮ ᱢᱤᱫᱴᱤᱡ ᱡᱤᱣᱤ ᱫᱟᱲᱮ ᱛᱟᱦᱮᱸ ᱠᱟᱱᱟ, ᱦᱮᱸ? ᱚᱱᱟᱜᱮ ᱟᱫᱚ ᱯᱟᱥᱱᱟᱜ ᱥᱟᱱᱟ ᱠᱮᱫᱮᱭᱟ, ᱯᱟᱥᱱᱟᱜ ᱥᱟᱱᱟ ᱠᱮᱫᱮᱭᱟ᱾ ᱟᱡ ᱨᱮ ᱵᱷᱤᱛᱨᱤ ᱠᱷᱚᱱᱟᱜ ᱜᱮ ᱢᱤᱫᱴᱤᱡ ᱜᱩᱢᱨᱟᱹᱣ ᱮᱱᱟᱭ ᱫᱟᱲᱮ, ᱦᱮᱸ, ᱫᱟᱲᱮ ᱫᱟᱲᱮ ᱛᱮ ᱦᱚᱭ ᱵᱷᱟᱱᱰᱚ ᱵᱮᱱᱟᱣ ᱮᱱᱟ, ᱦᱚᱭ ᱵᱷᱟᱱᱰᱚ ᱵᱷᱟᱱᱰᱚ ᱛᱮ ᱜᱚᱴᱟ ᱢᱟᱱᱮ ᱯᱟᱥᱱᱟᱣ ᱮᱱᱟᱭ, ᱦᱚᱭ ᱚᱨ ᱤᱫᱤ ᱠᱮᱫᱟᱭ᱾ ᱚᱸᱰᱮ ᱠᱷᱚᱡ ᱜᱮ ᱵᱚᱸᱜᱟ ᱧᱩᱛᱩᱢ ᱧᱟᱢ ᱠᱮᱫᱟᱭ ᱦᱩᱨᱤ, ᱦᱮᱸ᱾ ᱟᱫᱚ ᱩᱱᱤ ᱜᱮ, ᱦᱚᱭ ᱜᱮ ᱦᱩᱨᱤ᱾ ᱦᱮᱸ, ᱦᱮᱸ, ᱦᱚᱭ ᱚᱨ ᱤᱫᱤ ᱩᱱᱤ ᱜᱮ ᱦᱩᱨᱤ᱾ ᱟᱪᱪᱷᱟ᱾ ᱚᱸᱰᱮ ᱟᱨᱚ ᱟᱹᱰᱤ ᱪᱮᱦᱨᱟ ᱠᱟᱛᱷᱟ ᱢᱮᱱᱟᱜ ᱛᱟᱭᱟ᱾ ᱦᱩᱨᱤ ᱛᱩᱫ, ᱦᱚᱭ ᱠᱷᱚᱡ ᱜᱮ, ᱦᱚᱭ ᱵᱷᱤᱛᱤᱨ ᱨᱮ ᱩᱫ ᱛᱟᱦᱮᱸ ᱠᱟᱱᱟᱭ ᱟᱨ ᱪᱮᱫ, ᱦᱚᱭ ᱵᱷᱤᱛᱤᱨ ᱨᱮᱜᱮ ᱩᱫ, ᱩᱫ ᱢᱟᱱᱮ ᱵᱷᱤᱛᱤᱨ ᱨᱮ ᱛᱟᱦᱮᱸ ᱠᱟᱱᱟᱭ, ᱵᱟᱭ ᱯᱷᱩᱴᱮᱞ ᱟᱠᱟᱱᱟ᱾ ᱚᱸᱰᱮ ᱠᱷᱚᱡ ᱩᱛᱨᱟᱹᱣ ᱮᱱᱟᱭ, ᱩᱛᱨᱟᱹᱣ ᱢᱟᱱᱮ ᱚᱸᱰᱮ ᱠᱷᱚᱡ ᱯᱨᱚᱠᱟᱥ ᱮᱱᱟᱭ, ᱯᱷᱩᱴᱮᱞ ᱮᱱᱛᱮ ᱩᱱᱤ ᱫᱚ ᱦᱚᱭ ᱩᱛᱛᱚᱨᱤ᱾ ᱚᱱᱠᱟ ᱠᱟᱛᱮ ᱦᱚᱸ ᱦᱩᱨᱤ ᱠᱟᱛᱷᱟ ᱚᱰᱚᱠᱚᱜ ᱠᱟᱱᱟ, ᱵᱟᱨ ᱥᱮᱫ ᱛᱮ ᱞᱟᱹᱭ ᱠᱟᱫᱟᱭ ᱚᱸᱰᱮ᱾ ᱟᱪᱪᱷᱟ᱾ ᱟᱫᱚ ᱩᱱᱤ ᱜᱮ ᱯᱚᱨᱮ ᱵᱮᱱᱟᱣ ᱮᱱᱛᱮ ᱢᱟᱱᱮ ᱵᱚᱸᱜᱟ ᱨᱩᱯᱮ ᱧᱟᱢ ᱠᱮᱫᱟ, ᱵᱚᱸᱜᱟ ᱨᱩᱯᱮ ᱟᱨᱡᱟᱣ ᱡᱚᱝ ᱟᱱᱟ, ᱥᱚᱠᱛᱤᱥᱟᱞᱤ ᱮᱱᱟᱭ᱾ ᱛᱟᱨᱯᱚᱨᱮ ᱟᱨᱚ ᱵᱚᱸᱜᱟ ᱠᱚᱭ ᱵᱮᱱᱟᱣ ᱠᱮᱫ ᱠᱚᱣᱟ, ᱫᱷᱟᱹᱨᱛᱤ ᱯᱩᱨᱤ, ᱮᱭ ᱱᱩᱠᱩ ᱥᱤᱧ ᱵᱚᱸᱜᱟ, ᱱᱩᱠᱩ ᱠᱚ ᱵᱮᱱᱟᱣ ᱠᱮᱫ, ᱤᱯᱤᱞ ᱮᱸᱜᱮᱞ, ᱢᱟᱱᱮ ᱦᱟᱸᱰᱮ ᱥᱚᱸᱜᱮ ᱱᱚᱰᱮ ᱥᱚᱸᱜᱮ ᱢᱤᱫ ᱢᱤᱫ ᱱᱚᱰᱮ ᱫᱚ ᱱᱟᱦᱟᱜ ᱧᱮᱞᱚᱜᱼᱟ᱾ ᱟᱪᱪᱷᱟ, ᱟᱫᱚ ᱱᱚᱜᱼᱚ ᱱᱚᱝᱠᱟ ᱡᱟᱦᱟᱸ ᱞᱮᱠᱟᱛᱮ ᱢᱟᱱᱮ ᱚᱱᱟ ᱤᱯᱤᱞ ᱮᱸᱜᱮᱞ ᱠᱚ ᱡᱟᱦᱟᱸ ᱞᱮᱠᱟᱛᱮ ᱵᱮᱱᱟᱣᱮᱫ ᱠᱚᱣᱟ, ᱚᱱᱟ ᱢᱟᱱᱮ ᱦᱤᱛᱟᱹᱞ ᱥᱟᱶᱛᱮ ᱢᱚᱴᱟᱢᱩᱴᱤ ᱴᱟᱪ ᱢᱮᱱᱟᱜᱼᱟ, ᱦᱮᱸ? ᱴᱟᱪ ᱢᱮᱱᱟᱜᱼᱟ, ᱢᱟᱱᱮ ᱵᱟᱨᱭᱟ, ᱠᱤᱱᱛᱩ ᱵᱟᱨᱭᱟ ᱵᱟᱠᱷᱟ ᱵᱟᱨ ᱥᱮᱫ ᱪᱟᱞᱟᱜᱼᱟ᱾ ᱦᱤᱛᱟᱹᱞ ᱨᱮᱱᱟᱜ ᱵᱟᱠᱷᱟ ᱟᱞᱟᱫᱟᱜᱼᱟ, ᱟᱨ ᱱᱚᱣᱟ ᱡᱚᱢᱥᱤᱢ ᱵᱤᱱᱛᱤ ᱨᱮᱱᱟᱜ ᱵᱟᱠᱷᱟ ᱟᱞᱟᱫᱟᱜᱼᱟ᱾ ᱡᱟᱠ ᱜᱮ᱾ ᱟᱫᱚ ᱠᱟᱛᱷᱟ ᱦᱩᱭᱩᱜ ᱠᱟᱱᱟ ᱱᱚᱰᱮ, ᱡᱟᱦᱟᱸᱭ ᱱᱤᱛᱚᱜ ᱡᱩᱫᱤ ᱫᱷᱚᱨᱚᱢ ᱯᱩᱛᱷᱤ ᱡᱚᱢᱥᱤᱢ ᱵᱤᱱᱛᱤ ᱵᱚ ᱢᱮᱛᱟᱜ ᱠᱟᱱᱟ, ᱦᱮᱸ ᱥᱮ? ᱱᱩᱭ ᱫᱷᱚᱨᱚᱢ ᱯᱩᱛᱷᱤ ᱮᱴᱟᱜ ᱯᱩᱛᱷᱤ ᱥᱟᱶ ᱵᱟᱭ ᱴᱟᱪ ᱫᱟᱲᱮᱭᱟᱜ ᱢᱟ, ᱛᱚᱵᱮ ᱮᱱᱟᱝ ᱵᱟᱭ ᱴᱟᱪᱚᱜ ᱠᱟᱱᱟ, ᱴᱟᱪ ᱫᱚ, ᱥᱤᱢᱤᱞᱟᱨᱤᱴᱤ ᱫᱚ ᱛᱟᱦᱮᱱ ᱜᱮᱭᱟ ᱵᱟᱹᱵᱩ᱾ ᱧᱮᱞ ᱢᱮ, ᱦᱟᱸᱰᱮ ᱡᱟᱦᱟᱸ ᱢᱟᱲᱟᱝ ᱦᱤᱞᱳᱜ ᱞᱟᱝ ᱵᱟᱠᱷᱟ ᱠᱮᱫ, ᱯᱚᱨᱮ ᱱᱟᱦᱟᱜ ᱡᱩᱫᱤ ᱤᱭᱩᱴᱤᱭᱩᱵ ᱨᱮ ᱟᱯᱞᱳᱰᱚᱜ ᱠᱷᱟᱡ ᱟᱯᱞᱳᱰ ᱧᱮᱞ ᱦᱩᱭᱩᱜᱼᱟ ᱱᱟᱦᱟᱜ ᱛᱤᱱᱟᱹᱜ ᱜᱟᱱ ᱛᱤᱱᱟᱹᱜ ᱥᱟᱺᱜᱤᱧᱚᱜ ᱠᱟᱱᱟ, ᱡᱟᱠ ᱜᱮ, ᱚᱸᱰᱮ ᱡᱟᱦᱟᱸ ᱟᱢ ᱵᱟᱠᱠᱷᱟᱢ ᱮᱢ ᱠᱮᱫ ᱛᱟᱞᱟᱝᱟ, ᱚᱱᱟ ᱦᱚᱸ ᱦᱤᱛᱟᱹᱞ ᱞᱮᱠᱟ ᱛᱮᱫᱚ ᱟᱹᱰᱤ ᱱᱟᱯᱟᱭ ᱵᱟᱠᱠᱷᱟ ᱠᱟᱱᱟ, ᱦᱮᱸ ᱥᱮ? ᱦᱮᱸ᱾ ᱠᱤᱱᱛᱩ ᱧᱮᱞ ᱢᱮ, ᱱᱚᱰᱮ ᱡᱚᱢᱥᱤᱢ ᱵᱤᱱᱛᱤ ᱥᱮ ᱟᱵᱚ ᱦᱚᱲ ᱦᱚᱯᱚᱱ ᱠᱚ ᱡᱟᱦᱟᱸ ᱞᱮᱠᱟ ᱠᱚ ᱢᱚᱱᱮᱭᱟ, ᱪᱟᱸᱫᱚ ᱵᱚᱸᱜᱟ ᱜᱮ ᱠᱤᱱᱛᱩ ᱥᱤᱥᱤᱨᱡᱟᱹᱣᱤᱡ ᱠᱚ ᱢᱚᱱᱮᱭᱟ, ᱟᱨ ᱟᱢ ᱦᱤᱛᱟᱹᱞ ᱨᱮ ᱡᱟᱦᱟᱸᱢ ᱵᱟᱠᱠᱷᱟ ᱠᱮᱫ ᱛᱟᱞᱟᱝᱟ, ᱦᱤᱛᱟᱹᱞ ᱞᱮᱠᱟ ᱛᱮᱜᱮᱢ ᱵᱟᱠᱠᱷᱟ ᱟᱠᱟᱫᱟ᱾ ᱦᱮᱸ, ᱦᱮᱸ᱾ ᱚᱸᱰᱮ ᱫᱚ ᱩᱱᱤ ᱫᱷᱚᱨᱚᱢᱮ ᱥᱤᱨᱡᱟᱹᱣᱮᱫ ᱠᱚᱣᱟᱭ, ᱱᱩᱠᱩ ᱫᱷᱚᱨᱚᱢ ᱠᱷᱚᱱᱟᱜ ᱢᱟᱨᱟᱝ ᱵᱩᱨᱩ ᱡᱟᱦᱮᱨ ᱮᱨᱟ, ᱦᱮᱸ᱾ ᱟᱨ ᱩᱱᱠᱤᱱ ᱠᱷᱚᱱᱟᱜ ᱮᱢ ᱞᱟᱹᱭ ᱠᱮᱫᱟ ᱢᱟᱨᱟᱝ ᱵᱩᱨᱩ ᱡᱟᱦᱮᱨ ᱮᱨᱟ ᱠᱷᱚᱱᱟᱜ ᱦᱟᱱᱮ ᱤᱯᱤᱞ ᱮᱸᱜᱮᱞ, ᱵᱟᱨᱰᱩ ᱠᱚ, ᱦᱮᱸ, ᱥᱟᱶᱛᱮ ᱱᱚᱣᱟ, ᱦᱮᱸ, ᱪᱟᱸᱫᱚ, ᱢᱟᱱᱮ ᱥᱤᱧ ᱵᱚᱸᱜᱟ ᱦᱩᱭᱩᱜᱼᱟ ᱟᱨ ᱪᱟᱸᱫᱚ ᱦᱩᱭᱩᱜᱼᱟ ᱟᱨ ᱱᱩᱠᱩ ᱫᱷᱟᱹᱨᱛᱤ, ᱱᱩᱠᱩ ᱠᱚ, ᱦᱮᱸ ᱥᱮ? ᱦᱮᱸ᱾ ᱛᱟᱦᱞᱮ ᱱᱚᱜᱼᱚ ᱱᱚᱰᱮ ᱵᱟᱠᱠᱷᱟ ᱟᱞᱟᱫᱟᱭᱮᱱᱟ, ᱢᱟᱱᱮ ᱦᱟᱹᱱᱤ ᱵᱮᱱᱟᱣᱮᱫ ᱠᱚᱣᱟᱭ ᱱᱩᱠᱩ, ᱦᱮᱸ᱾ ᱚᱛᱷᱚᱪᱚ ᱟᱵᱚ ᱦᱚᱲ ᱦᱚᱯᱚᱱ ᱫᱚ ᱪᱟᱸᱫᱚ ᱵᱚᱸᱜᱟ ᱫᱚ ᱡᱚᱛᱚᱭᱤᱡ ᱨᱮᱱ ᱥᱤᱨᱡᱟᱹᱣᱤᱭᱟᱹ ᱵᱚᱱ ᱢᱚᱱᱮᱭᱮᱭᱟ, ᱢᱟᱱᱮ ᱚᱸᱰᱮ ᱦᱤᱛᱟᱹᱞ ᱥᱚᱸᱜᱮ ᱟᱨ ᱱᱚᱣᱟ ᱡᱚᱢ ᱥᱤᱢ ᱵᱤᱱᱛᱤ ᱥᱚᱸᱜᱮ ᱵᱟᱝ ᱠᱷᱟᱯ ᱠᱷᱟᱣᱟ ᱟᱨ ᱪᱮᱫ᱾ ᱦᱮᱸ, ᱦᱮᱸ᱾ ᱵᱟ, ᱟᱫᱚ ᱤᱧᱟᱹᱜ ᱢᱮᱱ ᱫᱚ ᱱᱚᱣᱟ ᱦᱩᱭᱩᱜ ᱠᱟᱱᱟ, ᱡᱟᱦᱟᱸ ᱫᱚ ᱟᱵᱚ ᱡᱩᱫᱤ ᱡᱚᱢᱥᱤᱢ ᱵᱤᱱᱛᱤ ᱵᱚᱱ ᱯᱷᱚᱞᱳᱭᱟ, ᱦᱮᱸ ᱥᱮ? ᱟᱫᱚ ᱡᱚᱢᱥᱤᱢ ᱵᱤᱱᱛᱤ ᱵᱚᱱ ᱯᱷᱚᱞᱳᱭᱟᱵᱚ, ᱱᱚᱰᱮ ᱡᱩᱫᱤ ᱤᱧ ᱱᱚᱣᱟ ᱡᱚᱢᱥᱤᱢ ᱵᱤᱱᱛᱤ ᱯᱷᱚᱞᱳᱭ ᱦᱩᱭᱩᱜᱼᱟ, ᱛᱚ ᱥᱚᱢᱟᱭ ᱠᱤᱥᱠᱩ ᱢᱟ ᱱᱤᱛᱚᱜ ᱮ ᱚᱞ ᱮᱫᱟ, ᱦᱮᱸ ᱥᱮ? ᱥᱚᱢᱟᱭ ᱠᱤᱥᱠᱩ ᱢᱟ ᱱᱤᱛᱚᱜ ᱮ ᱚᱞ ᱮᱫᱟ, ᱛᱟᱦᱞᱮ ᱢᱟᱨᱮ ᱡᱚᱢᱥᱤᱢ ᱵᱤᱱᱛᱤ ᱫᱚ ᱱᱚᱣᱟ ᱜᱮ, ᱤᱭᱟᱹ ᱜᱮ, ᱱᱩᱭ ᱢᱚᱝᱜᱚᱞ ᱪᱚᱸᱫᱽᱨᱚᱣᱟᱜ ᱜᱮ? ᱱᱩᱭ ᱟᱨ ᱥᱟᱹᱫᱷᱩ ᱨᱟᱢᱪᱟᱸᱫᱽ ᱢᱩᱨᱢᱩ ᱵᱟᱨ ᱦᱚᱲᱟᱜ ᱥᱩᱫᱷᱩ ᱢᱤᱫᱴᱤᱡ ᱢᱚᱛᱚ ᱫᱚ ᱵᱟᱝ, ᱟᱨᱦᱚᱸ ᱢᱤᱫᱴᱤᱡ ᱤᱧ ᱞᱟᱹᱭ ᱫᱚᱦᱚᱣᱟᱜ ᱞᱮᱜᱮ, ᱟᱫᱚ ᱟᱢ ᱫᱚ ᱢᱟᱱᱟᱣ ᱛᱟᱵᱚᱱ ᱵᱟᱢ ᱢᱟᱱᱟᱣ ᱛᱟᱵᱚᱱ ᱥᱮ ᱫᱤᱥᱚᱢ ᱦᱚᱲ ᱠᱚ ᱢᱟᱱᱟᱣ ᱵᱟᱠᱚ ᱢᱟᱱᱟᱣ, ᱦᱮᱸ, ᱦᱮᱸ᱾ ᱡᱮ ᱯᱩᱛᱷᱤ ᱨᱮ ᱡᱟᱦᱟᱸ ᱚᱞ ᱨᱟᱠᱟᱵ ᱟᱠᱟᱱᱟ ᱤᱱᱟᱹ ᱢᱚᱛᱚ ᱜᱮ ᱡᱚᱢᱥᱤᱢ ᱵᱤᱱᱛᱤ ᱠᱟᱱᱟ, ᱚᱱᱠᱟ ᱫᱚ ᱵᱟᱝ᱾ ᱟᱨᱦᱚᱸ ᱯᱩᱛᱷᱤ ᱵᱟᱭᱨᱮ ᱟᱹᱰᱤ ᱢᱟᱨᱟᱝ ᱡᱤᱱᱤᱥ ᱢᱮᱱᱟᱜᱼᱟ, ᱯᱩᱛᱷᱤ ᱨᱮᱢᱟ ᱦᱩᱰᱤᱧ ᱦᱩᱰᱤᱧ ᱠᱚ ᱥᱟᱵ ᱨᱟᱠᱟᱵ ᱟᱠᱟᱫᱟ᱾ ᱦᱮᱸ᱾ ᱚᱱᱟᱜᱤᱧ ᱞᱟᱹᱭᱮᱫ ᱛᱟᱦᱮᱸᱫ, ᱢᱟᱱᱮ ᱥᱩᱫᱷᱩ ᱚᱱᱟ ᱯᱩᱛᱷᱤ ᱵᱷᱤᱛᱤᱨ ᱨᱮᱫᱚ ᱡᱚᱛᱚᱣᱟᱜ ᱵᱟᱵᱚᱱ ᱧᱟᱢᱟ᱾ ᱦᱳᱭ, ᱟᱫᱚ ᱚᱱᱟ ᱢᱟ ᱦᱮᱸᱜᱮ᱾ ᱟᱫᱚ ᱱᱤᱛᱚᱜ ᱡᱮᱢᱚᱱ ᱚᱱᱟ ᱦᱤᱛᱟᱹᱞ ᱨᱮᱱᱟᱜ ᱪᱷᱚᱠ, ᱦᱮᱸ ᱥᱮ? ᱥᱤᱨᱡᱟᱹᱣ ᱮᱱᱟ ᱚᱠᱟ ᱠᱷᱚᱱᱟᱜ, ᱦᱟᱨᱟᱭᱮᱱᱟ ᱪᱮᱫ ᱞᱮᱠᱟ ᱠᱟᱛᱮ, ᱪᱮᱫ ᱞᱮᱠᱟᱛᱮ ᱡᱤᱭᱚᱱ ᱠᱷᱟᱸᱰᱟᱜ ᱠᱟᱱᱟ, ᱪᱮᱫ ᱞᱮᱠᱟ ᱠᱟᱛᱮ ᱦᱟᱱᱛᱮ ᱥᱚᱝᱥᱟᱨᱚᱜ ᱠᱟᱱᱟ, ᱪᱮᱫ ᱞᱮᱠᱟᱛᱮ ᱜᱚᱡ ᱜᱩᱨ ᱦᱩᱭᱩᱜ ᱠᱟᱱᱟ᱾ ᱱᱚᱣᱟ ᱡᱚᱢᱥᱤᱢ ᱵᱤᱱᱛᱤ ᱡᱟᱦᱟᱸᱭ ᱚᱞ ᱟᱠᱟᱫᱼᱟ, ᱦᱮᱸ ᱥᱮ? ᱱᱚᱣᱟ ᱫᱚ ᱡᱟᱭᱦᱳᱠ ᱛᱤᱱᱟᱹᱜ ᱯᱮᱡᱽ ᱮᱢ ᱵᱷᱮᱡᱟ ᱟᱠᱟᱫᱤᱧᱟ, ᱯᱟᱸᱪ, ᱵᱟᱨᱭᱟ ᱯᱮᱭᱟ, ᱛᱤᱱᱟᱹᱜ ᱠᱷᱚᱱ ᱵᱟᱹᱧ ᱫᱤᱥᱟᱹᱭᱮᱫᱟ᱾ 15, 13, ᱡᱟᱭᱦᱳᱠ ᱤᱱᱠᱟᱹᱱᱟᱜ ᱯᱮᱡᱽ ᱮᱢ ᱵᱷᱮᱡᱟ ᱟᱠᱟᱫᱤᱧᱟ, ᱦᱮᱸ ᱥᱮ? ᱟᱨ ᱱᱚᱛᱮ ᱯᱟᱸᱪ ᱢᱮᱱᱟᱜᱼᱟ, ᱯᱟᱸᱪ ᱯᱮᱡᱽ᱾ ᱟᱨ ᱯᱷᱟᱥᱴ ᱪᱮᱛᱟᱱ ᱪᱷᱚᱠ, ᱦᱮᱸ ᱥᱮ? ᱟᱫᱚ ᱱᱤᱭᱟᱹᱧ ᱞᱟᱹᱭ ᱵᱩᱡᱷᱟᱹᱣ ᱦᱚᱪᱚᱭᱮᱫ ᱢᱮ ᱛᱟᱦᱮᱸᱱ, ᱡᱟᱦᱟᱸ ᱟᱢᱮᱢ ᱠᱷᱚᱡᱮᱫ ᱛᱟᱦᱮᱸᱱ ᱡᱮ ᱱᱚᱣᱟ ᱦᱚᱸ ᱟᱴᱟᱞ ᱟᱴᱟᱞᱮ ᱤᱭᱟᱹ ᱠᱟᱫᱟ, ᱯᱚᱨᱮ ᱫᱚ ᱵᱟᱠᱚ ᱢᱮᱱᱴᱮᱱ ᱠᱟᱫᱟ ᱯᱩᱨᱟᱹ᱾ ᱱᱚᱜᱼᱚᱭ ᱯᱳᱭᱞᱳ ᱟᱴᱟᱞ, ᱛᱮᱥᱟᱨ ᱟᱴᱟᱞ, ᱤᱨᱟᱹᱞ ᱟᱴᱟᱞ, ᱦᱮᱸ, ᱯᱚᱨᱮ ᱫᱚ ᱚᱱᱮ ᱦᱮᱰᱤᱝ ᱮᱢ ᱠᱟᱛᱮ ᱜᱮᱠᱚ ᱯᱟᱨᱚᱢ ᱠᱟᱫᱟ, ᱱᱚᱣᱟ ᱫᱚ ᱦᱟᱺᱰᱤ ᱥᱤᱨᱡᱚᱱ, ᱢᱟᱱᱣᱟ ᱥᱤᱨᱡᱚᱱ, ᱱᱚᱜᱼᱚ ᱱᱚᱝᱠᱟ ᱠᱟᱛᱮ᱾ ᱦᱳᱭ, ᱦᱳᱭ, ᱦᱳᱭ᱾ ᱦᱮᱸ, ᱯᱚᱨᱮ ᱫᱚ᱾ ᱟᱪᱪᱷᱟ, ᱡᱟᱭᱦᱳᱠ, ᱱᱚᱣᱟ ᱢᱟ ᱱᱚᱝᱠᱟ ᱜᱮ᱾ ᱱᱚᱣᱟ ᱡᱚᱢᱥᱤᱢ ᱵᱤᱱᱛᱤ ᱚᱞ ᱪᱤᱠᱤ ᱫᱚ ᱪᱷᱟᱯᱟ ᱟᱠᱟᱱᱟ ᱥᱮ ᱵᱟᱝ? ᱪᱷᱟᱯᱟ ᱵᱟᱹᱧ ᱫᱤᱥᱟᱹᱭᱮᱫᱟ, ᱵᱟᱹᱧ ᱫᱤᱥᱟᱹᱭᱮᱫᱟ᱾ ᱡᱟᱠ, ᱱᱚᱣᱟ ᱚᱞ ᱪᱤᱠᱤ ᱦᱮᱸ, ᱢᱤᱫ ᱦᱚᱲᱟᱜ ᱪᱷᱟᱯᱟ ᱟᱠᱟᱱᱟ, ᱩᱱᱤ ᱥᱤᱨᱚᱱ ᱢᱩᱨᱢᱩ ᱥᱮ ᱠᱟᱱᱟᱭ, ᱪᱤᱞᱤ ᱠᱟᱱᱟᱭ, ᱠᱟᱱᱟᱭ ᱥᱚᱨᱮᱱ ᱠᱟᱱᱟ, ᱢᱤᱫ ᱦᱚᱲᱟᱜ ᱪᱷᱟᱯᱟ ᱟᱠᱟᱱᱟ, ᱦᱮᱸ᱾ ᱟᱪᱪᱷᱟ, ᱛᱤᱱᱟᱹᱜ ᱦᱚᱲ ᱠᱚ ᱚᱞ ᱠᱮᱫᱟ ᱫᱟ ᱡᱚᱢᱥᱤᱢ ᱵᱤᱱᱛᱤ? ᱯᱮᱭᱟ ᱯᱩᱱᱭᱟᱹ ᱦᱚᱲᱟᱜ ᱢᱮᱱᱟᱜᱼᱟ, ᱟᱥᱟ ᱠᱚᱨᱤ ᱯᱩᱱ ᱦᱚᱲ ᱠᱷᱚᱱ ᱢᱚᱬᱮ ᱦᱚᱲᱟᱜ ᱡᱚᱢᱥᱤᱢ ᱵᱤᱱᱛᱤ ᱢᱮᱱᱟᱜᱼᱟ᱾ ᱛᱟᱦᱞᱮ ᱱᱤᱛᱚᱜ ᱚᱱᱟ ᱟᱵᱚ ᱚᱱᱟ ᱡᱟᱦᱟᱸ ᱞᱮᱠᱟ ᱫᱷᱚᱨᱚᱢ ᱯᱩᱛᱷᱤ ᱞᱮᱠᱟᱛᱮ ᱟᱵᱚ ᱚᱠᱚᱭᱟᱜ ᱵᱚᱱ ᱪᱟᱞ ᱟᱠᱚᱣᱟ? ᱱᱩᱭ ᱢᱚᱝᱜᱚᱞᱟᱜ ᱜᱮᱠᱚ ᱯᱨᱮᱯᱷᱟᱨ ᱮᱫᱟ ᱰᱷᱮᱨ᱾ ᱦᱳᱭ, ᱟᱫᱚ ᱡᱟᱦᱟᱸ ᱞᱮᱠᱟᱛᱮ ᱱᱟᱜ, ᱢᱟᱱᱮ ᱱᱚᱣᱟ ᱢᱚᱝᱜᱚᱞ ᱟᱨ ᱢᱤᱫᱴᱤᱡ ᱚᱠᱚᱭ ᱠᱟᱱᱟᱭ ᱥᱮ ᱥᱤᱨᱚᱱ ᱢᱩᱨᱢᱩ ᱠᱟᱱᱟᱭ, ᱱᱚᱜᱼᱚ ᱱᱚᱝᱠᱟ ᱩᱱᱠᱤᱱ ᱵᱟᱨ ᱦᱚᱲᱟᱜ ᱜᱮ ᱰᱷᱮᱨ ᱠᱚ, ᱢᱟᱱᱮ ᱠᱟᱨᱵᱟᱨ ᱫᱟᱠᱚ᱾ ᱟᱫᱚ ᱚᱱᱟ ᱢᱟ ᱦᱮᱸ ᱜᱮ, ᱤᱧ ᱫᱚ ᱱᱚᱣᱟᱧ ᱢᱮᱱ ᱦᱚᱪᱚᱭᱮᱫᱟ, ᱛᱮᱦᱮᱧ ᱡᱚᱢᱥᱤᱢ ᱵᱤᱱᱛᱤ ᱫᱚ ᱢᱤᱫᱴᱟᱝ ᱯᱩᱛᱷᱤ ᱠᱟᱱᱟ, ᱤᱧ ᱫᱚ ᱥᱟᱹᱨᱤ ᱫᱷᱚᱨᱚᱢ ᱫᱚ ᱵᱟᱹᱧ ᱚᱯᱚᱢᱟᱱ, ᱦᱮᱸ ᱥᱮ? ᱟᱢ ᱫᱚ ᱱᱟᱜ ᱵᱟᱹᱧ ᱚᱯᱚᱢᱟᱱᱮ ᱠᱟᱱᱟ᱾ ᱛᱚ ᱤᱧ ᱢᱮᱱᱟᱹᱧ ᱡᱚᱢᱥᱤᱢ ᱵᱤᱱᱛᱤ ᱜᱮ ᱡᱩᱫᱤ ᱫᱷᱚᱨᱚᱢ ᱯᱩᱛᱷᱤ ᱟᱵᱚᱣᱟᱜ ᱞᱮᱠᱟᱛᱮ ᱦᱩᱭᱩᱜᱼᱟ, ᱛᱚ ᱚᱱᱟ ᱢᱤᱫᱴᱟᱝ ᱥᱮᱱᱴᱤᱢᱮᱱᱴ ᱨᱮ ᱠᱤᱱᱛᱩ ᱵᱟᱝ ᱦᱤᱡᱩᱜ ᱠᱟᱱᱟ, ᱦᱮᱸ ᱥᱮ? ᱪᱮᱫ ᱞᱮᱠᱟ ᱵᱟᱝ ᱦᱤᱡᱩᱜ ᱠᱟᱱᱟ? ᱛᱮᱦᱮᱧ ᱩᱱᱟᱹᱜ ᱜᱟᱱ ᱦᱚᱲ ᱡᱩᱫᱤ ᱚᱱᱟ ᱫᱷᱚᱨᱚᱢ ᱢᱤᱫ, ᱚᱱᱟ ᱯᱩᱛᱷᱤ ᱪᱮᱛᱟᱱ ᱠᱚ ᱤᱭᱟᱹᱭᱮᱫᱟ, ᱮᱱᱠᱷᱟᱱ ᱛᱤᱱᱟᱹᱜ ᱦᱚᱲ ᱠᱚ ᱵᱮᱠᱠᱷᱟᱭᱮᱫᱟ, ᱟᱫᱚ ᱯᱨᱚᱛᱷᱚᱢ ᱵᱮᱠᱠᱷᱟᱭᱤᱡ ᱛᱤᱱᱟᱹᱜ ᱜᱟᱱᱮ ᱵᱮᱠᱠᱷᱟ ᱟᱠᱟᱫᱼᱟ, ᱩᱱᱤ ᱰᱤᱥᱠᱟᱥᱚᱱ ᱫᱟᱭ ᱛᱤᱱᱟᱹᱜ ᱜᱟᱱ, ᱦᱮᱸ ᱥᱮ? ᱮᱨᱯᱚᱨᱮ ᱚᱱᱟ ᱪᱮᱫ ᱞᱮᱠᱟᱛᱮ ᱚᱱᱟ ᱢᱟᱹᱱᱢᱤ ᱛᱟᱞᱟᱨᱮ ᱚᱱᱟ ᱮᱠᱥᱮᱯᱴ ᱫᱟᱭ ᱵᱟᱝᱟ, ᱟᱨ ᱛᱤᱱᱟᱹᱜ ᱜᱟᱱ ᱦᱚᱲ ᱴᱷᱮᱱ ᱱᱚᱣᱟ ᱫᱷᱚᱨᱚᱢ ᱯᱩᱛᱷᱤ ᱞᱮᱠᱟᱛᱮ ᱠᱚ ᱟᱯᱱᱟᱨ ᱠᱮᱜᱼᱟ ᱠᱚ, ᱟᱨ ᱚᱠᱚᱭᱟᱜ ᱠᱚ ᱱᱩᱭ ᱤᱭᱟᱹ ᱢᱚᱝᱜᱚᱞᱟᱜ ᱪᱮ ᱟᱨᱚ ᱠᱟᱱᱦᱟᱭᱮᱢ ᱞᱟᱹᱭ ᱫᱟ ᱩᱱᱤ ᱪᱮ ᱚᱠᱚᱭᱟᱜ ᱠᱚ ᱟᱯᱱᱟᱨ ᱫᱟ, ᱱᱚᱜᱼᱚ ᱱᱟ ᱦᱚᱸ ᱢᱤᱫᱴᱟᱝ ᱰᱤᱥᱤᱯᱞᱤᱱ᱾ ᱱᱚᱰᱮᱧ ᱞᱟᱹᱭᱟ, ᱱᱚᱰᱮ ᱫᱚ ᱚᱞ ᱫᱚ ᱡᱟᱦᱟᱸᱭ ᱜᱮ ᱦᱟᱸᱜ ᱠᱚ ᱚᱞ ᱠᱮᱫ, ᱱᱚᱝᱠᱟ ᱱᱤᱛᱚᱜ ᱱᱟᱦᱟᱜ ᱡᱟᱦᱟᱸ ᱟᱞᱮ, ᱤᱧ ᱡᱟᱦᱟᱸᱧ ᱧᱮᱞ ᱧᱟᱢ ᱮᱫᱟ, ᱯᱩᱛᱷᱤ ᱪᱮᱛᱟᱱ ᱫᱚ ᱵᱟᱠᱚ ᱱᱤᱨᱵᱷᱚᱨᱚᱜ ᱠᱟᱱᱟ ᱦᱚᱲ᱾ ᱡᱚᱢᱥᱤᱢ ᱵᱤᱱᱛᱤ ᱥᱮᱫ ᱥᱮ ᱥᱟᱹᱨᱤ ᱫᱷᱚᱨᱚᱢ ᱥᱮᱫ ᱫᱚ ᱯᱩᱛᱷᱤ ᱪᱮᱛᱟᱱ ᱫᱚ ᱵᱟᱝ, ᱦᱮᱸ? ᱡᱚᱢᱥᱤᱢ ᱵᱤᱱᱛᱤ ᱠᱟᱱᱟ ᱱᱤᱭᱟᱹ ᱴᱩᱠᱩ᱾ ᱚ, ᱱᱤᱭᱟᱹ ᱴᱩᱠᱩᱱ? ᱦᱮᱸ, ᱱᱤᱭᱟᱹ ᱴᱩᱠᱩ᱾ ᱮᱨᱯᱚᱨ ᱚᱠᱚᱭ ᱚᱞ ᱠᱮᱫᱟᱭ, ᱚᱠᱟᱴᱟᱜ ᱯᱩᱛᱷᱤ ᱪᱮᱛᱟᱱ ᱱᱤᱨᱵᱷᱚᱨᱚᱜ ᱠᱟᱱᱟ, ᱚᱱᱟ ᱥᱮᱫ ᱫᱚ ᱵᱟᱠᱚ ᱛᱟᱲᱟᱢᱟᱜ ᱠᱟᱱᱟ᱾ ᱟᱪᱪᱷᱟ, ᱟᱪᱪᱷᱟ, ᱚ᱾ ᱡᱟᱭᱦᱳᱠ, ᱟᱹᱰᱤ ᱱᱚᱣᱟ ᱦᱚᱸ ᱴᱷᱤᱠ ᱜᱮᱭᱟ᱾ ᱡᱟᱦᱟᱱᱟᱜ ᱱᱚᱜᱼᱚᱭ ᱟᱢ ᱛᱚ ᱦᱤᱛᱟᱹᱞ ᱨᱮᱭᱟᱜ ᱠᱟᱹᱢᱤ ᱦᱚᱨᱟ ᱫᱚᱢ ᱢᱚᱴᱟᱢᱩᱴᱤᱢ, ᱜᱨᱩᱯ ᱠᱚᱨᱮ ᱯᱟᱞᱮ ᱤᱧ ᱮᱰ ᱫᱩᱧ ᱮᱰ ᱟᱠᱟᱫ ᱢᱮᱜᱮᱭᱟ᱾ ᱢᱟᱦᱟᱞ ᱢᱟᱰᱣᱟ ᱨᱮ ᱢᱮᱱᱟᱢᱟ ᱜᱨᱩᱯ ᱨᱮ? ᱵᱟᱝ᱾ ᱦᱳᱭ, ᱟᱫᱚ ᱱᱚᱰᱮ ᱡᱟᱦᱟᱸ ᱢᱟᱱᱮ ᱦᱤᱛᱟᱹᱞ ᱡᱟᱦᱟᱸ ᱠᱟᱹᱢᱤ ᱠᱟᱱᱟ, ᱱᱚᱣᱟ ᱫᱚ ᱱᱚᱰᱮ ᱫᱚ ᱢᱤᱫ ᱦᱚᱲ ᱜᱮ ᱮᱠᱢᱟᱛᱨᱚ ᱜᱩᱨᱩ ᱜᱚᱢᱠᱮ ᱵᱮᱜᱚᱨ ᱢᱟᱱᱮ ᱱᱚᱰᱮ ᱫᱚ ᱱᱟᱜ ᱮᱴᱟᱜ ᱠᱚᱫᱚ ᱵᱟᱝ ᱜᱮ, ᱦᱮᱸ ᱥᱮ? ᱚᱱᱟ ᱦᱚᱸ ᱴᱷᱤᱠ ᱜᱮᱭᱟ᱾ ᱦᱳᱭ, ᱦᱳᱭ, ᱦᱳᱭ᱾ ᱠᱤᱱᱛᱩ ᱱᱚᱛᱮ ᱫᱚ ᱚᱱᱠᱟ ᱫᱚ ᱵᱟᱝ, ᱱᱚᱛᱮ ᱫᱚ ᱦᱩᱭᱩᱜ ᱠᱟᱱᱟ ᱡᱚᱢᱥᱤᱢ ᱵᱤᱱᱛᱤ ᱫᱚ ᱟᱹᱰᱤ ᱨᱚᱠᱚᱢ, ᱟᱹᱰᱤ ᱴᱷᱮᱡ ᱟᱹᱰᱤ ᱨᱚᱠᱚᱢ ᱜᱩᱨᱩ, ᱢᱟᱱᱮ ᱟᱹᱰᱤ, ᱪᱮᱫ ᱤᱧ ᱞᱟᱹᱭᱟ, ᱜᱩᱨᱩ ᱡᱟᱦᱟᱸ ᱛᱤᱱᱟᱹᱜ ᱠᱚ ᱛᱟᱦᱮᱸ ᱠᱟᱱᱟ, ᱱᱤᱛᱚᱜ ᱢᱮᱱᱟᱜ ᱠᱚᱣᱟ, ᱩᱱᱠᱩ ᱠᱚᱴᱷᱮᱡ ᱵᱷᱮᱜᱟᱨ ᱵᱷᱮᱜᱟᱨᱮᱢ ᱧᱟᱢᱟ ᱟᱨᱠᱤ, ᱡᱚᱛᱚ ᱦᱚᱲᱟᱜ ᱫᱚ ᱵᱟᱝ ᱢᱮᱥᱟᱜᱼᱟ᱾ ᱦᱟᱱᱛᱮ ᱱᱟᱛᱮ ᱠᱟᱱᱟ ᱠᱤᱪᱷᱩ ᱫᱚ, ᱡᱟᱠ ᱜᱮ ᱚᱱᱟ ᱠᱚᱫᱚ᱾ ᱟᱪᱪᱷᱟ, ᱱᱚᱣᱟ ᱢᱟ ᱱᱮᱦᱚᱨ ᱞᱮᱠᱟ ᱢᱟ ᱵᱟᱭ ᱜᱟᱱᱚᱜᱼᱟ᱾ ᱦᱮᱸ, ᱦᱮᱸ᱾ ᱱᱚᱣᱟ ᱢᱟ ᱱᱮᱦᱚᱨ ᱥᱤᱥᱴᱮᱢ ᱢᱟ ᱵᱟᱭ ᱜᱟᱱᱚᱜᱼᱟ ᱪᱮ? ᱱᱮᱦᱚᱨ ᱥᱤᱥᱴᱮᱢ ᱫᱚ ᱚᱱᱠᱟ ᱫᱚ ᱵᱟᱹᱱᱩᱜᱼᱟ, ᱚᱱᱮᱧ ᱞᱟᱹᱭᱟᱫ ᱢᱮ᱾